ᱮᱢ ᱛᱤᱸᱜᱩ ᱦᱚᱪᱚ ᱠᱤᱫᱤᱧᱟ? ᱢᱟᱥᱮ ᱞᱟᱹᱭ ᱢᱮ᱾ ᱦᱮᱸ, ᱦᱮᱸ, ᱦᱮᱸ᱾ ᱪᱮᱫᱟᱜ ᱮᱢ ᱛᱤᱸᱜᱩ ᱦᱚᱪᱚ ᱠᱤᱫᱤᱧᱟ? ᱪᱮᱫᱟᱜ ᱤᱧ ᱛᱤᱸᱜᱩ ᱦᱚᱪᱚ ᱠᱮᱫ ᱢᱮᱭᱟ? ᱦᱳᱭ᱾ ᱭᱟ, ᱵᱟᱢ ᱴᱷᱤᱠᱟᱹ ᱞᱮᱜᱼᱟ? ᱩᱦᱩᱸ, ᱵᱟᱹᱧ ᱴᱷᱤᱠᱟᱹ᱾ ᱩᱱᱤ ᱡᱮ ᱵᱟᱨ ᱦᱚᱲ ᱠᱤᱱ ᱯᱟᱨᱚᱢᱮᱱ ᱫᱚ, ᱦᱳᱭ, ᱵᱟᱨ ᱠᱚᱲᱟ ᱠᱩᱲᱤ, ᱦᱮᱸ? ᱦᱳᱭ, ᱦᱳᱭ᱾ ᱦᱟᱱᱟ ᱩᱱᱤ ᱡᱮ ᱢᱤᱫᱴᱟᱝ ᱠᱩᱲᱤ ᱦᱮᱱᱟᱭ ᱫᱚ, ᱩᱱᱤ ᱫᱚ ᱵᱟᱹᱦᱩ ᱠᱩᱲᱤ ᱥᱮ ᱰᱟᱺᱜᱩᱣᱟᱹ ᱠᱩᱲᱤ? ᱭᱟ, ᱤᱧ ᱪᱤᱠᱟᱹᱧ ᱵᱟᱲᱟᱭᱟ? ᱟᱢ ᱜᱚᱲᱚᱢ ᱜᱤᱫᱽᱨᱟᱹ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱱᱤᱦᱟᱹᱛᱤ ᱱᱚᱣᱟ ᱨᱮᱱᱟᱜ ᱛᱚᱞᱟᱥ ᱠᱟᱹᱴᱤᱡ ᱦᱟᱛᱟᱣ ᱦᱩᱭᱟᱹᱧᱟ᱾ ᱩᱱᱤ ᱵᱟᱹᱦᱩ ᱠᱩᱲᱤ ᱥᱮ ᱰᱟᱺᱜᱩᱣᱟᱹ ᱠᱩᱲᱤ ᱠᱟᱱᱟᱭ, ᱠᱟᱹᱴᱤᱡ ᱥᱩᱨ ᱥᱮᱱ ᱠᱟᱛᱮ ᱧᱮᱞ ᱦᱩᱭᱟᱹᱧᱟ᱾ ᱮ ᱜᱚᱲᱚᱢ ᱵᱟ, ᱱᱤᱛᱚᱜ ᱫᱚ ᱚᱠᱛᱚ ᱵᱟᱹᱱᱩᱜᱼᱟ, ᱪᱚᱞᱚ ᱞᱟᱝ ᱨᱩᱣᱟᱹᱲᱟ ᱪᱚ᱾ ᱚᱠᱛᱚ ᱵᱟᱹᱱᱩᱜᱼᱟ? ᱵᱟᱝᱟ, ᱵᱟᱝᱟ, ᱱᱤᱛᱚᱜ ᱚᱠᱛᱚ ᱵᱟᱹᱪᱩᱜᱼᱟ, ᱪᱚᱞᱚ ᱞᱟᱝ ᱪᱟᱞᱟᱜᱼᱟ᱾ ᱟᱸᱡᱚᱢ ᱢᱮ ᱵᱮᱴᱟ, ᱦᱮᱸ, ᱟᱢ ᱫᱚ ᱵᱚᱨᱚᱢ ᱥᱮᱱᱚᱜ ᱢᱮ, ᱤᱧ ᱫᱚ ᱵᱟᱹᱧ ᱨᱩᱣᱟᱹᱲᱟ᱾ ᱤᱧ ᱛᱩᱱᱠᱷᱤ ᱦᱩᱭᱟᱹᱧᱟ, ᱩᱱᱤ ᱚᱠᱟ ᱞᱮᱠᱟᱱ ᱵᱟᱹᱦᱩ ᱠᱩᱲᱤ ᱠᱟᱱᱟᱭ ᱥᱮ ᱰᱟᱺᱜᱩᱣᱟᱹ ᱠᱩᱲᱤ ᱠᱟᱱᱟᱭ, ᱠᱟᱹᱴᱤᱡ ᱤᱧ ᱧᱮᱞᱮᱭᱟ, ᱵᱩᱡᱷᱟᱹᱣᱮᱭᱟᱹᱧ᱾ ᱵᱟᱠᱷᱟᱡ ᱴᱚᱞᱟ ᱯᱟᱲᱟ ᱡᱩᱫᱤ ᱱᱚᱝᱠᱟᱱ ᱠᱚ ᱠᱚ ᱵᱚᱞᱚᱱᱟ, ᱯᱩᱨᱟᱹ ᱰᱟᱢᱟᱰᱳᱞ ᱩᱛᱟᱹᱨᱚᱜᱼᱟ ᱟᱵᱚ ᱴᱚᱞᱟ ᱠᱚ, ᱵᱩᱡᱷᱟᱹᱣ ᱥᱮ? ᱟᱨ ᱤᱱᱠᱟᱹ ᱱᱤᱝᱠᱟᱹ ᱢᱟ ᱤᱧ ᱢᱟᱹᱡᱷᱤ ᱦᱟᱲᱟᱢ ᱦᱤᱱᱟᱹᱧᱟ, ᱤᱧ ᱜᱚ ᱡᱷᱚᱛᱚ ᱦᱚᱲ ᱜᱮᱠᱚ ᱨᱚᱲᱤᱧᱟ, ᱤᱧ ᱜᱮ ᱦᱟᱸᱜ ᱠᱚ ᱢᱤᱛᱟᱹᱧᱟ, ᱱᱚᱜᱼᱚᱭ ᱱᱚᱝᱠᱟ ᱠᱟᱛᱷᱟ᱾ ᱤᱧ ᱵᱟᱹᱧ ᱥᱟᱦᱟᱣ ᱫᱟᱲᱮᱭᱟᱜᱼᱟ, ᱠᱟᱹᱴᱤᱡ ᱤᱧ ᱞᱟᱹᱭ ᱦᱚᱴᱚ ᱟᱭᱟ, ᱢᱮᱫ ᱛᱤᱧ ᱧᱮᱞᱮᱭᱟ, ᱛᱟᱯᱚᱨᱮᱧ ᱵᱩᱡᱷᱟᱹᱣ ᱟᱭᱟ᱾ ᱵᱩᱡᱷᱟᱹᱣ ᱠᱮᱜ ᱟᱢ ᱤᱧ ᱪᱮᱫ ᱤᱧ ᱞᱟᱹᱭ ᱠᱮᱜᱼᱟ? ᱟᱪᱪᱷᱟ, ᱴᱷᱤᱠ ᱜᱮᱭᱟ, ᱫᱩ, ᱟᱢ ᱪᱟᱞᱟᱜ ᱢᱮ, ᱤᱧ ᱫᱩᱧ ᱪᱟᱞᱟᱜ ᱠᱟᱱᱟ᱾ ᱭᱟ, ᱱᱤᱱᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱢᱮᱫ ᱛᱮᱢ ᱧᱮᱞ ᱠᱮᱫᱮᱭᱟ᱾ ᱟᱢ ᱫᱚ ᱛᱟᱦᱮᱱ ᱢᱮ, ᱤᱧᱤᱧ ᱪᱟᱞᱟᱜ ᱠᱟᱱᱟ᱾ ᱩᱴᱷᱟᱹᱜ ᱟᱢ? ᱦᱳᱭ, ᱤᱧᱤᱧ ᱪᱟᱞᱟᱜ ᱠᱟᱱᱟ᱾ ᱫᱩ, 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 ᱛᱚᱵᱮ ᱥᱮᱱᱚᱜ ᱢᱮ᱾ ᱪᱟᱞᱟᱜ ᱠᱟᱱᱟ, ᱫᱩ᱾ ᱫᱩ, ᱫᱩ, ᱫᱩ᱾ ᱫᱩ, ᱥᱮᱱᱚᱜ ᱢᱮ᱾ ᱦᱟᱯᱮ, ᱤᱧ ᱯᱟᱸᱡᱟ ᱛᱮ ᱦᱩᱭᱟᱹᱧᱟ, ᱩᱱᱠᱤᱱ ᱛᱤᱱᱟᱹᱜ ᱥᱟᱺᱜᱤᱧ ᱠᱤᱱ ᱥᱮᱱᱚᱜ ᱠᱟᱱᱟ᱾ ᱮ ᱜᱚ, ᱦᱮᱸ ᱜᱚ᱾ ᱱᱚᱭ ᱛᱚᱨᱟ ᱫᱚᱠᱟᱱ ᱥᱮᱴᱮᱨ ᱮᱱᱟ, ᱯᱟᱱ ᱠᱟᱹᱴᱤᱡ ᱠᱤᱨᱤᱧᱟᱹᱧ ᱢᱮ᱾ ᱯᱟᱱᱮᱢ ᱡᱚᱢᱟ? ᱦᱳᱭ᱾ ᱭᱟ, ᱴᱚᱞᱟ ᱛᱟᱞᱟ ᱨᱮᱫᱚ ᱯᱟᱱ ᱠᱚᱢ ᱡᱚᱢᱟ, ᱞᱟᱡᱟᱣ ᱯᱟᱲᱟ ᱠᱟᱛᱷᱟ᱾ ᱟᱢ ᱫᱚ ᱠᱤᱨᱤᱧᱟᱹᱧ ᱢᱮᱥᱮ᱾ ᱡᱚᱢ ᱜᱮᱭᱟᱢ? ᱦᱮᱸ, ᱡᱚᱢ ᱜᱮᱭᱟ᱾ ᱦᱮᱸ, ᱴᱷᱤᱠ ᱜᱮᱭᱟ, ᱟᱹᱜᱩᱣᱟᱢ ᱠᱟᱹᱱᱟᱹᱧ, ᱦᱳᱭ, ᱢᱟ ᱛᱟᱦᱮᱸ ᱦᱟᱛᱟᱲᱚᱜ ᱢᱮ᱾ ᱦᱳᱭ, ᱫᱩ᱾ No, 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 no. ᱮ ᱵᱤᱴᱤ, ᱵᱤᱴᱤ, ᱟᱢ ᱫᱚ ᱰᱟᱺᱜᱩᱣᱟᱹ ᱠᱩᱲᱤ ᱥᱮ ᱵᱟᱹᱦᱩ ᱠᱩᱲᱤ? ᱤᱧ ᱫᱚ ᱵᱟᱹᱦᱩ ᱠᱩᱲᱤ᱾ ᱵᱟᱹᱦᱩ ᱠᱩᱲᱤ? ᱦᱳᱭ᱾ ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱢ ᱛᱟᱦᱮᱱ ᱡᱤᱵᱚᱱ ᱨᱮ᱾ ᱟᱫᱚ ᱵᱤᱴᱤ, ᱟᱢ ᱫᱚ ᱵᱟᱹᱦᱩ ᱠᱩᱲᱤ ᱠᱟᱱᱟᱢ, ᱥᱟᱹᱲᱤ ᱦᱚᱸ ᱵᱟᱢ ᱦᱚᱨᱚᱜ ᱠᱟᱜᱼᱟ, ᱥᱟᱭᱟ ᱠᱚ ᱵᱟᱹᱱᱩᱜᱼᱟ, ᱡᱟᱹᱠᱤᱴ ᱠᱚ ᱵᱟᱹᱱᱩᱜᱼᱟ, ᱥᱤᱫᱷᱟᱹ ᱥᱩᱴ ᱥᱟᱴ ᱪᱮᱛᱟᱱ ᱨᱮ᱾ ᱮ ᱵᱤᱴᱤ, ᱱᱚᱝᱠᱟ ᱫᱚ ᱵᱟᱭ ᱴᱷᱤᱠ ᱠᱟᱱᱟ᱾ ᱦᱮᱸ? ᱤᱧ ᱞᱟᱹᱜᱤᱫ ᱫᱚ ᱴᱷᱤᱠ ᱜᱮᱭᱟ ᱥᱮ, ᱟᱢ ᱦᱟᱲᱟᱢ ᱦᱚᱲ ᱫᱚ ᱱᱚᱝᱠᱟ ᱜᱮ ᱦᱚᱨᱚᱜ ᱢᱮ, ᱱᱚᱝᱠᱟ ᱜᱮ ᱵᱮᱥᱮᱢ ᱧᱮᱞᱚᱜ ᱠᱟᱱᱟ᱾ ᱱᱚᱝᱠᱟ ᱜᱮ ᱵᱟᱝ? ᱟᱯᱮ ᱫᱚ ᱱᱮᱛᱟᱨ ᱫᱚ ᱱᱚᱝᱠᱟ ᱜᱮᱯᱮ ᱦᱚᱨᱚᱜ ᱛᱮ? ᱟᱞᱮ ᱫᱚ ᱱᱚᱝᱠᱟ ᱜᱮᱞᱮ ᱦᱚᱨᱚᱜᱟ ᱱᱮᱛᱟᱨ ᱫᱚ᱾ ᱠᱷᱟᱹᱞᱤ ᱥᱟᱝᱠᱷᱟ ᱛᱮᱫ ᱠᱟᱹᱴᱤᱡ ᱯᱮ ᱦᱚᱨᱚᱜᱟ, ᱟᱫᱚ ᱫᱚᱛᱚ ᱯᱮᱱᱴ ᱠᱟᱛᱮᱫ ᱜᱮᱯᱮ ᱫᱟᱬᱟ ᱵᱟᱲᱟᱭᱟ ᱵᱟᱝ? ᱟᱯᱮ ᱯᱮ ᱢᱚᱰᱟᱨᱱ ᱯᱷᱮᱥᱚᱱ ᱪᱟᱵᱟᱭᱮᱱᱟ, ᱪᱮᱫ ᱤᱧ ᱞᱟᱹᱭᱟ᱾ ᱟᱹᱛᱩ ᱴᱚᱞᱟ ᱯᱮ ᱦᱤᱡᱩᱜ ᱠᱟᱱᱟ, ᱟᱯᱮ ᱧᱮᱞᱛᱮ ᱟᱹᱛᱩ ᱨᱮᱱ ᱦᱚᱲ ᱠᱚ ᱠᱷᱟᱨᱟᱯ ᱪᱟᱵᱟᱜ ᱫᱚ᱾ ᱢᱟᱥᱮ, ᱢᱟᱥᱮ᱾ ᱪᱮᱫ ᱠᱚ ᱠᱷᱟᱨᱟᱯᱚᱜᱼᱟ? ᱩᱱᱠᱩ ᱫᱚ ᱡᱚᱛᱚ ᱜᱮᱛᱚ ᱵᱮᱥ ᱨᱮ ᱢᱮᱱᱟᱜ ᱠᱚᱣᱟ, ᱤᱧ ᱦᱚᱸ ᱵᱮᱥ ᱨᱮ ᱢᱮᱱᱟᱹᱧᱟ, ᱩᱱᱠᱩ ᱦᱚᱸ ᱵᱮᱥ ᱨᱮᱠᱚ ᱛᱟᱦᱮᱱᱟ᱾ ᱟᱯᱮ ᱠᱩᱲᱤ ᱫᱚ ᱱᱮᱛᱟᱨ ᱠᱚ ᱫᱚ ᱵᱟᱯᱮ ᱵᱩᱡᱷᱟᱹᱜᱼᱟ᱾ ᱵᱟᱝᱟ, ᱵᱟᱝᱟ, ᱟᱫᱚ ᱵᱟᱯᱮ ᱵᱩᱡᱷᱟᱹᱜᱼᱟ, ᱱᱮᱛᱟᱨ ᱠᱚ ᱫᱚ ᱵᱟᱯᱮ ᱵᱩᱡᱷᱟᱹᱜ ᱜᱮᱭᱟ ᱡᱟᱦᱟᱸ ᱛᱤᱱᱟᱹᱜ ᱞᱟᱹᱭ ᱮ ᱜᱚ, ᱨᱮᱦᱚᱸ᱾ ᱪᱮᱫ? ᱟᱹᱰᱤ ᱢᱟᱨᱟᱝ ᱡᱟᱞᱟ ᱠᱟᱛᱷᱟ᱾ ᱪᱮᱫ ᱡᱟᱞᱟ? ᱢᱟᱱᱮ, ᱪᱮᱫ ᱤᱧ ᱞᱟᱹᱭᱟᱢᱟ, ᱟᱞᱚᱢ ᱮᱜᱮᱨᱟ, ᱦᱳᱭ, ᱞᱟᱹᱭᱟᱢᱟᱹᱧ᱾ ᱦᱳᱭ, ᱢᱟ ᱞᱟᱹᱭ ᱢᱮ, ᱵᱟᱹᱧ ᱮᱜᱮᱨᱟ᱾ ᱫᱚᱠᱟᱱ ᱨᱮᱢᱟ ᱯᱟᱱ ᱵᱟᱹᱪᱩᱜᱼᱟ᱾ ᱦᱚᱸ᱾ ᱟᱫᱚ ᱱᱚᱜᱼᱚ ᱱᱟᱧ ᱟᱹᱜᱩ ᱟᱠᱟᱫ, ᱱᱚᱜᱼᱚᱭ ᱥᱚᱯᱷᱚᱞ᱾ ᱤᱧ ᱫᱚ ᱱᱚᱣᱟ ᱫᱚ ᱵᱟᱹᱧ ᱡᱚᱢᱟ, ᱢᱮᱛᱟᱜ ᱢᱮ ᱥᱮ ᱯᱟᱱ ᱟᱹᱜᱩ ᱢᱮ ᱢᱮᱱᱛᱮ᱾ ᱭᱟ, ᱯᱟᱱ ᱫᱚ ᱛᱟᱦᱮᱱᱟ, ᱛᱚᱵᱮ ᱛᱚ ᱟᱢ ᱞᱟᱹᱜᱤᱫ ᱫᱚᱧ ᱜᱚᱪᱷᱟ ᱟᱹᱜᱩᱣᱟᱢᱟ᱾ ᱤᱧ ᱫᱚ ᱯᱟᱱ ᱫᱚᱨᱠᱟᱨ᱾ ᱟᱫᱚ ᱯᱟᱱ ᱫᱚ ᱵᱟᱹᱪᱩᱜᱼᱟ, ᱚᱠᱟᱨᱮ ᱤᱧ ᱫᱚᱧ ᱵᱮᱱᱟᱣᱟ? ᱵᱟᱢ ᱧᱟᱢ ᱫᱟᱲᱮᱭᱟᱜᱼᱟ ᱱᱤᱛᱚᱜ᱾ ᱮ ᱵᱤᱴᱤ, ᱮ ᱵᱤᱴᱤ, ᱮ ᱵᱤᱴᱤ᱾ ᱭᱟ ᱵᱟᱹᱵᱩ, ᱭᱟ ᱱᱩᱭ, ᱩᱱᱤ ᱚᱠᱚᱭ ᱪᱟᱞᱟᱣᱮᱱ ᱫᱚ, ᱚᱠᱚᱭ ᱚᱫᱷᱟᱣ ᱦᱚᱴᱚ ᱠᱟᱜ ᱢᱮ ᱫᱚᱭ, ᱩᱱᱤ ᱫᱚ ᱚᱠᱚᱭ, ᱟᱢ ᱫᱟᱹᱭ ᱠᱟᱱᱟ? ᱦᱮᱴ! ᱩᱱᱤ ᱫᱚ ᱤᱧ ᱫᱟᱹᱭ ᱫᱚᱭ ᱵᱟᱝ ᱠᱟᱱᱟ᱾ ᱛᱚᱵᱮ? ᱩᱱᱤ ᱫᱚ ᱤᱧ ᱵᱟᱹᱦᱩ ᱠᱟᱱᱟ᱾ ᱟᱢ ᱵᱟᱹᱦᱩ ᱠᱟᱱᱟᱭ? ᱤᱧ ᱵᱟᱹᱦᱩ ᱠᱟᱱᱟ᱾ ᱥᱟᱹᱨᱤᱢ ᱞᱟᱹᱭᱮᱜᱼᱟ? ᱮᱠᱫᱚᱢ ᱯᱩᱨᱟᱹ ᱥᱚᱛᱚᱠᱚᱲᱟ 100 ᱥᱟᱹᱨᱤᱧ ᱢᱮᱱᱮᱜᱼᱟ᱾ ᱭᱟ᱾ ᱚᱫᱷᱟᱣ ᱚᱫᱷᱟᱣ ᱛᱮ ᱱᱤᱛᱚᱜ ᱜᱮ ᱤᱧᱟᱜ ᱦᱟᱱᱟ ᱠᱚ ᱢᱟ ᱠᱚ, ᱦᱟᱱᱟ ᱠᱚ ᱪᱷᱤᱱ ᱪᱷᱟᱹᱛᱚᱨ ᱪᱟᱵᱟᱭᱮᱱᱟ᱾ ᱪᱷᱤᱱ ᱪᱷᱟᱹᱛᱚᱨ ᱪᱟᱵᱟ ᱠᱮᱜᱼᱟ ᱠᱚ᱾ ᱮ ᱵᱟᱴᱟ, ᱟᱸᱡᱚᱢ ᱢᱮ, ᱦᱟᱱᱟ ᱟᱸᱡᱚᱢ ᱢᱟᱱᱮ ᱫᱚ ᱰᱩᱵᱷᱤ ᱠᱚ ᱛᱤᱧ ᱢᱟ ᱠᱚ ᱠᱷᱟᱹᱞᱤ ᱠᱚ᱾ ᱦᱮᱸ, ᱨᱟᱺᱰᱤ ᱵᱩᱲᱦᱤ ᱥᱤᱞᱯᱤᱧ ᱞᱮᱠᱟ ᱫᱷᱟᱨ ᱫᱷᱟᱨ ᱪᱟᱵᱟ ᱠᱮᱫ᱾ ᱵᱩᱡᱷᱟᱹᱣ ᱠᱮᱜᱼᱟᱹᱧ᱾ ᱵᱮᱴᱟ, ᱟᱸᱡᱚᱢ ᱢᱮ, ᱦᱮᱸ᱾ ᱮ ᱵᱮᱴᱟ, ᱤᱧᱟᱜ ᱠᱟᱛᱷᱟ ᱠᱟᱹᱴᱤᱡ ᱟᱸᱡᱚᱢ ᱢᱮ᱾ ᱟᱸᱡᱚᱢᱮᱜ ᱟᱹᱧ᱾ ᱵᱩᱡᱷᱟᱹᱣ ᱢᱮ᱾ ᱵᱩᱡᱷᱟᱹᱣ ᱵᱟᱹᱧ ᱵᱩᱡᱷᱟᱹᱣ ᱠᱟᱱᱟ, ᱵᱩᱡᱷᱟᱹᱣᱟᱹᱧ ᱢᱮ᱾ ᱵᱩᱡᱷᱟᱹᱣ ᱢᱮ, ᱦᱮᱸ᱾ ᱪᱮᱫ ᱤᱧ ᱢᱮᱛᱟᱢᱟ, ᱟᱸᱡᱚᱢ ᱢᱮ, ᱦᱮᱸ᱾ ᱦᱮᱸ᱾ ᱟᱢ ᱫᱚ ᱧᱮᱞ ᱠᱟᱛᱮ ᱮᱢ ᱵᱟᱯᱞᱟ ᱞᱮᱱᱟ ᱥᱮ ᱵᱤᱱ ᱧᱮᱞ ᱛᱮ? ᱵᱟᱝᱟ, ᱵᱮᱸᱜᱮᱫ ᱯᱷᱟᱨᱪᱟ ᱠᱟᱛᱮ᱾ ᱵᱮᱸᱜᱮᱫ ᱯᱷᱟᱨᱪᱟ ᱠᱟᱛᱮ᱾ ᱦᱮᱸ᱾ ᱭᱟ, ᱟᱫᱚ ᱥᱟᱹᱲᱤ ᱥᱟᱭᱟ ᱵᱟᱢ ᱦᱚᱨᱚᱜ ᱦᱚᱪᱚᱭᱮᱫ ᱠᱟᱱᱟ? ᱟᱫᱚ ᱫᱚᱛᱚ ᱯᱮᱱᱴ ᱫᱚ ᱪᱮᱫᱟᱜ ᱮᱢ ᱦᱚᱨᱚᱜ ᱦᱚᱪᱚᱭᱮ ᱠᱟᱱᱟ, ᱵᱷᱟᱞᱟ ᱞᱟᱹᱭ ᱢᱮ? ᱦᱮᱸ? ᱪᱮᱫ ᱤᱧ ᱞᱟᱹᱭᱟ? ᱦᱮᱸ᱾ ᱢᱟᱹᱡᱩᱣᱟᱜ ᱡᱟᱹᱨᱤ ᱨᱤᱧ ᱯᱟᱲᱟᱣ ᱠᱟᱱᱟ᱾ ᱦᱮᱸ᱾ ᱫᱤᱱ ᱦᱤᱞᱳᱜ ᱞᱟᱜᱟᱣᱟᱹᱧ ᱠᱟᱱᱟ᱾ ᱦᱮᱸ᱾ ᱢᱟᱱᱮ ᱫᱚ ᱫᱤᱱ ᱦᱤᱞᱳᱜ ᱴᱷᱮᱸᱜᱟ ᱛᱮ ᱞᱟᱜᱟᱣᱟᱹᱧ ᱠᱟᱱᱟ᱾ ᱚᱱᱟ ᱠᱷᱟᱹᱛᱤᱨ ᱵᱟ? ᱚᱱᱟ ᱠᱷᱟᱹᱛᱤᱨ ᱟᱡᱟᱜ ᱠᱩᱥᱤ ᱡᱟᱦᱟᱱᱟᱜ ᱮ ᱪᱤᱠᱟᱹᱭᱟ, ᱪᱤᱠᱟ ᱦᱚᱪᱚᱣᱟᱭ ᱠᱟᱹᱱᱟᱹᱧ᱾ ᱟᱨ ᱵᱟᱝᱠᱷᱟᱱ ᱵᱟᱭ ᱜᱟᱱᱚᱜ ᱠᱟᱱᱟ᱾ ᱟᱢ ᱫᱚ ᱛᱤᱥ ᱦᱚᱸ ᱟᱹᱛᱩ ᱫᱤᱥᱚᱢ ᱛᱮᱫᱚ ᱟᱞᱚᱢ ᱦᱤᱡᱩᱜᱼᱟ᱾ ᱟᱫᱚ ᱟᱢ ᱫᱚ ᱚᱱᱟ ᱵᱟᱡᱟᱨ ᱥᱮᱱ ᱨᱮᱜᱮ ᱛᱟᱦᱮᱱ ᱢᱮ᱾ ᱟᱹᱛᱩ ᱫᱤᱥᱚᱢ ᱡᱩᱫᱤ ᱚᱱᱠᱟᱱᱤᱡ ᱮᱢ ᱟᱹᱜᱩᱭᱟ, ᱯᱩᱨᱟᱹ ᱟᱹᱛᱩ ᱴᱚᱞᱟ ᱠᱚ ᱰᱟᱢᱟᱰᱳᱞ ᱪᱟᱵᱟᱜᱼᱟ᱾ ᱵᱩᱡᱷᱟᱹᱣ ᱠᱮᱜ ᱟᱢ ᱵᱟᱹᱵᱩ? ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱦᱚᱸ, ᱵᱩᱡᱷᱟᱹᱣ ᱫᱟᱲᱮᱭᱟᱜ ᱠᱟᱱᱟ᱾ ᱢᱤᱫᱴᱟᱝ ᱠᱟᱛᱷᱟᱧ ᱢᱮᱛᱟᱢᱟ, ᱠᱷᱟᱨᱟᱯ ᱵᱟᱢ ᱢᱚᱱᱮ᱾ ᱚᱠᱟ ᱠᱟᱛᱷᱟᱢ ᱢᱤᱛᱟᱹᱧᱟ ᱠᱷᱟᱨᱟᱯ ᱵᱟᱹᱧ ᱢᱚᱱᱮᱭᱟ? ᱨᱟᱯᱟᱜ ᱦᱟᱹᱠᱩᱭ ᱵᱮᱨᱮᱞᱚᱜ ᱠᱟᱱ, ᱱᱟᱦᱟᱜ ᱵᱟᱹᱦᱩ ᱠᱩᱲᱤ ᱠᱚ ᱦᱮᱨᱮᱞᱚᱜ ᱠᱟᱱ᱾